ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱯᱩᱨᱟᱹ ᱥᱟᱢᱯᱩᱞ ᱱᱟᱦᱟᱜ ᱵᱚ ᱩᱴᱷᱟᱹᱣᱮᱜᱼᱟ᱾ ᱦᱟᱱᱮ ᱦᱟᱱᱛᱮ ᱨᱮ ᱢᱤᱫᱴᱟᱝ ᱵᱚᱥᱛᱟ ᱱᱟᱦᱟᱜ ᱛᱟᱵᱚᱱ ᱚᱱᱮ ᱚᱸᱰᱮ᱾ ᱟᱨ ᱛᱮᱦᱮᱧ ᱫᱚ ᱥᱟᱢᱯᱩᱞ ᱨᱮ ᱱᱟᱦᱟᱜ ᱵᱚ ᱦᱮᱡ ᱟᱠᱟᱱᱟ ᱵᱚ᱾ ᱟᱨ ᱱᱚᱣᱟ ᱰᱚᱢᱯᱤᱝ ᱯᱮ ᱧᱮᱞ ᱫᱟᱲᱮᱭᱟᱜ ᱠᱟᱱᱟ, ᱛᱤᱱᱟᱹᱜ ᱩᱥᱩᱞ ᱱᱟᱦᱟᱜ ᱛᱟᱵᱚᱱ ᱦᱟᱱᱮ᱾ ᱟᱨ ᱟᱵᱚ ᱫᱚ ᱯᱩᱨᱟᱹ ᱰᱷᱚᱰᱟ ᱨᱮ ᱢᱮᱱᱟᱜ ᱟᱠᱟᱫ ᱵᱚᱱᱟ, ᱱᱚᱜᱼᱚ ᱱᱚᱝᱠᱟ ᱦᱟᱱᱮ ᱧᱮᱞᱚᱜ ᱠᱟᱱᱟ᱾ ᱟᱨ ᱱᱟᱦᱟᱜ ᱱᱟᱛᱮ ᱠᱷᱚᱱ ᱱᱚᱜᱼᱚᱭ, ᱱᱚᱜᱼᱚᱭ᱾ ᱢᱟ ᱛᱚᱵᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ ᱱᱚᱣᱟ ᱵᱞᱚᱜ ᱨᱮ᱾ ᱫᱮᱠᱷᱟᱣ ᱟᱵᱚᱱ ᱠᱟᱱᱟ ᱱᱟᱦᱟᱜ ᱤᱧ᱾ ᱟᱨ ᱱᱚᱜᱼᱚᱭ ᱱᱟ ᱯᱩᱨᱟᱹ ᱯᱩᱨᱟᱹ ᱪᱟᱴ ᱪᱟᱴᱮ ᱥᱤᱛᱩᱝ ᱮᱜᱼᱟ᱾ ᱵᱚᱥᱛᱟ ᱨᱮ ᱥᱟᱢᱵᱟᱜ ᱠᱟᱱᱟ ᱱᱟᱦᱟᱜ ᱛᱟᱵᱚᱱ᱾ ᱟᱨ ᱯᱩᱨᱟᱹ ᱰᱚᱢᱯᱤᱝ ᱟᱹᱰᱤ ᱯᱟᱹᱞᱴᱤ ᱠᱟᱱᱟ, ᱢᱟᱱᱮ ᱫᱚ ᱪᱮᱫ ᱦᱚᱸ ᱵᱟᱭ ᱪᱤᱠᱟᱹᱜ, ᱵᱟᱭ ᱧᱟᱢᱟᱢ, ᱵᱟᱢ ᱧᱟᱢ ᱜᱚᱫᱟ ᱪᱮᱫ ᱦᱚᱸ᱾ ᱢᱟ ᱛᱚᱵᱮ ᱥᱟᱢᱵᱟᱣ ᱞᱟᱹᱜᱤᱫ ᱚᱱᱟ ᱵᱚᱥᱛᱟ ᱨᱮ ᱱᱚᱜᱼᱚ ᱱᱚᱰᱮ᱾ ᱛᱚᱵᱮ ᱟᱨ ᱛᱮᱦᱮᱧ ᱫᱚ ᱱᱟᱦᱟᱜ ᱟᱹᱰᱤ ᱫᱤᱱ ᱯᱚᱨᱮ ᱱᱟᱦᱟᱜ ᱛᱟᱵᱚᱱᱮ ᱫᱟᱜ ᱟᱠᱟᱜᱼᱟ᱾ ᱟᱨ ᱱᱩᱠᱩ ᱪᱤᱲᱩᱝ ᱢᱩᱲᱩᱝ ᱞᱮᱴᱠᱟ ᱛᱟᱵᱚᱱ ᱠᱟᱴᱠᱚᱢ ᱥᱟᱵ ᱠᱚ ᱦᱮᱡ ᱟᱠᱟᱱᱟ᱾ ᱟᱨ ᱢᱟ ᱛᱚᱵᱮ, ᱟᱨ ᱛᱮᱦᱮᱧ ᱫᱚ ᱢᱟᱱᱮ ᱦᱚᱞᱟ ᱨᱟᱛ ᱨᱮᱱᱟᱝ ᱠᱚ ᱠᱟᱹᱴᱤᱡ, ᱛᱮᱦᱮᱧ ᱫᱚ ᱠᱟᱹᱴᱤᱡ ᱫᱟᱜ ᱞᱚᱴᱚᱢ ᱧᱚᱜ ᱠᱮᱜᱼᱟ, ᱟᱨ ᱚᱱᱟ ᱠᱷᱟᱹᱛᱤᱨ ᱛᱮ ᱠᱟᱹᱴᱤᱡ ᱡᱳᱨ ᱫᱷᱟᱨᱟ ᱜᱮ ᱛᱟᱵᱚᱱᱟ ᱫᱟᱜ ᱟᱠᱟᱜᱼᱟ᱾ ᱱᱚᱜᱼᱚᱭ ᱜᱟᱰᱟ ᱠᱚᱦᱚᱸ ᱯᱩᱨᱟᱹ ᱵᱟᱱ ᱧᱚᱜ ᱟᱠᱟᱱᱟ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱩᱠᱩ ᱪᱤᱲᱩᱝ ᱢᱩᱲᱩᱝ ᱞᱮᱴᱠᱟ ᱛᱤᱱᱟᱹᱜ ᱠᱟᱴᱠᱚᱢ ᱯᱮ ᱥᱟᱵ ᱠᱮᱫ ᱠᱚᱣᱟ, ᱞᱟᱹᱭ ᱯᱮ? ᱛᱤᱱᱟᱹᱜ ᱰᱷᱮᱨ? ᱟᱫᱷᱟ ᱠᱤᱞᱳ ᱜᱟᱱ? ᱟᱨ ᱡᱩᱨᱤ ᱨᱮ ᱛᱟᱵᱚᱱ ᱫᱮᱠᱷᱟᱣ ᱧᱚᱜ ᱠᱚᱯᱮ᱾ ᱦᱮᱸ? ᱡᱩᱨᱤ ᱛᱟᱠᱚ ᱦᱟᱱᱛᱮ ᱤᱫᱤᱭᱮ ᱠᱟᱭ ᱢᱤᱫ ᱦᱚᱲ᱾ ᱟᱨ ᱵᱟᱝᱠᱷᱟᱱ ᱫᱚ ᱦᱩᱱᱟᱹᱝ ᱛᱟᱵᱚᱱ ᱤᱧ ᱫᱮᱠᱷᱟᱣᱟᱫ ᱵᱚᱱᱟ᱾ ᱱᱩᱠᱩ ᱠᱟᱴᱠᱚᱢ ᱥᱟᱵ ᱨᱮ ᱛᱟᱵᱚᱱ ᱵᱷᱟᱨᱤ ᱡᱳᱨ ᱫᱷᱩᱨᱚᱱᱫᱚᱨ ᱢᱮᱱᱟᱜ ᱠᱚᱣᱟ᱾ ᱟᱨ ᱱᱚᱣᱟ ᱫᱷᱤᱨᱤ ᱡᱟᱦᱟᱸ ᱯᱮ ᱧᱮᱞᱮᱜᱼᱟ, ᱟᱨ ᱩᱱᱠᱩ ᱯᱩᱨᱟᱹ, ᱱᱩᱠᱩ ᱯᱩᱨᱟᱹ ᱠᱚ ᱫᱚᱱ ᱩᱛᱟᱹᱨᱮᱜᱼᱟ ᱠᱚ, ᱢᱟᱱᱮ ᱠᱟᱴᱠᱚᱢ ᱥᱟᱵ ᱞᱟᱹᱜᱤᱫ ᱛᱮ᱾ ᱟᱨ ᱯᱩᱨᱟᱹ ᱛᱟᱵᱚᱱ ᱵᱤᱡᱽᱞᱤᱭᱮᱜᱼᱟ, ᱦᱟᱱᱮ ᱦᱟᱱᱛᱮ ᱯᱮ ᱧᱮᱞ ᱫᱟᱲᱮᱭᱟᱜ ᱠᱟᱱᱟ, ᱯᱩᱨᱟᱹ ᱵᱤᱡᱽᱞᱤᱭᱮᱫ ᱜᱮᱭᱟ᱾ ᱟᱨ ᱢᱟᱲᱟᱝ ᱫᱷᱟᱣ ᱚᱱᱠᱟ ᱜᱮ ᱠᱟᱹᱴᱤᱡ ᱫᱟᱜ ᱧᱚᱜ ᱞᱮ, ᱢᱤᱫ ᱦᱚᱲ ᱚᱱᱠᱟ ᱵᱤᱡᱽᱞᱤ ᱠᱮᱜᱼᱟᱭ, ᱦᱟᱱᱮ ᱟᱨ ᱫᱟᱜ ᱵᱷᱤᱰᱤᱭᱳ ᱨᱮ ᱛᱟᱦᱮᱱ ᱤᱧ ᱞᱟᱹᱭ ᱞᱮᱜᱼᱟ, ᱩᱱᱤ ᱯᱩᱨᱟᱹ ᱚᱪᱮᱛ ᱞᱮᱱ ᱛᱟᱦᱮᱸᱫ᱾ ᱟᱫᱚ ᱟᱵᱚ ᱫᱚ ᱯᱷᱞᱟᱥ ᱢᱳᱰ ᱟᱠᱟᱫ ᱵᱚ᱾ ᱟᱨ ᱱᱚᱜᱼᱚᱭ ᱱᱟᱝ ᱯᱩᱨᱟᱹ ᱫᱟᱜ ᱠᱚ ᱱᱚᱜᱼᱚ ᱱᱚᱝᱠᱟ ᱯᱩᱨᱟᱹ ᱟᱨᱟᱜ ᱜᱮᱭᱟ ᱱᱟᱦᱟᱜ ᱛᱟᱵᱚᱱ᱾ ᱟᱨ ᱛᱮᱦᱮᱧ ᱫᱚ ᱯᱩᱨᱟᱹ ᱱᱚᱣᱟ ᱟᱴᱚᱢ ᱟᱴᱚᱢ ᱛᱮᱵᱚ ᱪᱟᱞᱟᱜ ᱠᱟᱱᱟ᱾ ᱢᱟ ᱛᱚᱵᱮ, ᱟᱨ ᱱᱚᱣᱟ ᱪᱮᱱᱮᱞ ᱨᱮ ᱛᱟᱵᱚᱱ ᱚᱠᱚᱭ ᱯᱮ ᱱᱟᱣᱟ ᱜᱮ ᱠᱷᱟᱱ ᱛᱟᱵᱚᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱥᱟᱵᱥᱠᱨᱟᱭᱤᱵ ᱛᱟᱵᱚᱱ ᱟᱞᱚᱯᱮ ᱦᱤᱲᱤᱧᱟ᱾ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱥᱟᱱᱟᱢ ᱠᱚᱜᱮ ᱡᱚᱦᱟᱨ ᱜᱮ᱾